ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱟᱹᱰᱤ ᱥᱟᱸᱜᱮ ᱯᱮᱲᱟ ᱟᱞᱮ ᱚᱲᱟᱜ ᱛᱮᱠᱚ ᱥᱮᱴᱮᱨ ᱟᱠᱟᱱᱟ᱾ ᱱᱩᱠᱩ ᱫᱚ ᱦᱟᱸᱜ ᱱᱟᱥᱮ ᱱᱟᱥᱮ ᱫᱚᱯᱮ ᱪᱤᱱᱦᱟᱹᱣ ᱠᱚᱣᱟ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱟᱨ ᱚᱠᱚᱭ ᱠᱚᱯᱮ ᱴᱷᱤᱠᱟᱹ ᱞᱮᱫ ᱠᱚᱣᱟ ᱥᱮ ᱵᱟᱝᱟ, ᱱᱟᱥᱮᱱᱟᱜ ᱵᱚᱱ ᱩᱯᱨᱩᱢ ᱧᱚᱜᱚᱜᱼᱟ᱾ ᱟᱨ ᱚᱠᱟ ᱥᱮᱱ ᱛᱮᱵᱚᱱ ᱩᱯᱨᱩᱢᱚᱜᱼᱟ? ᱦᱟᱱᱛᱮ ᱠᱷᱚᱱ ᱜᱮ᱾ ᱱᱚᱛᱮ ᱠᱷᱚᱱ ᱜᱮ᱾ ᱱᱩᱠᱤᱱ ᱫᱚ ᱦᱟᱸᱜ ᱟᱹᱰᱤ ᱥᱟᱺᱜᱤᱧ ᱫᱤᱥᱚᱢ ᱨᱮᱱ ᱠᱤᱱ ᱥᱮᱴᱮᱨ ᱟᱠᱟᱱᱟ᱾ ᱧᱩᱛᱩᱢ ᱫᱚ ᱦᱟᱸᱜ ᱢᱟᱞᱚᱛᱤ ᱢᱟᱹᱭ ᱠᱟᱱᱟ ᱠᱤᱱ᱾ ᱚᱠᱟᱨᱮ ᱟᱹᱛᱩ ᱫᱚ? ᱴᱟᱴᱟ᱾ ᱴᱟᱴᱟ ᱵᱟᱡᱟᱨ ᱴᱚᱯᱟᱨ ᱥᱟᱫᱚᱢ᱾ ᱱᱩᱭ ᱫᱚ ᱦᱟᱸᱜ ᱱᱤᱞᱩ ᱵᱟᱹᱵᱩ᱾ ᱦᱮᱸ, ᱴᱟᱴᱟ ᱵᱟᱡᱟᱨ᱾ ᱱᱩᱭ ᱫᱚ ᱦᱟᱸᱜ ᱟᱞᱮ ᱥᱩᱨ ᱨᱤᱱᱤᱡ ᱜᱮ᱾ ᱱᱩᱠᱤᱱ ᱜᱮ ᱦᱟᱸᱜ ᱴᱟᱴᱟ ᱵᱟᱡᱟᱨ᱾ ᱟᱨ ᱱᱩᱠᱤᱱ ᱟᱵᱚᱨᱤᱱ ᱡᱚᱭᱚᱱᱛᱚ ᱢᱟᱥᱴᱩᱨ᱾ ᱡᱚᱦᱟᱨ ᱜᱮ᱾ ᱡᱚᱦᱟᱨ ᱜᱮ᱾ ᱱᱤᱛᱚᱜ ᱦᱟᱸᱜ ᱟᱨ ᱥᱩᱴᱤᱝ ᱠᱚ? ᱥᱩᱴᱤᱝ ᱜᱟᱯᱟ ᱢᱮᱱᱟᱜᱼᱟ᱾ ᱜᱟᱯᱟ ᱜᱮ ᱦᱟᱸᱜ ᱟᱞᱵᱚᱢ ᱥᱩᱴᱤᱝ ᱢᱮᱱᱟᱜ ᱠᱟᱜᱼᱟ᱾ ᱟᱨ ᱛᱮᱦᱮᱧ ᱱᱚᱰᱮ ᱯᱨᱳᱜᱨᱟᱢ ᱛᱟᱦᱮᱸ ᱠᱟᱱᱟ ᱛᱚ, ᱦᱳᱭ, ᱚᱱᱟ ᱠᱷᱟᱹᱛᱤᱨ ᱥᱩᱨ ᱨᱮ ᱟᱫᱚ ᱱᱚᱰᱮ ᱠᱟᱹᱴᱤᱡ ᱯᱮᱲᱟ ᱦᱤᱨᱤ ᱞᱮᱠᱟ ᱦᱮᱡ ᱦᱩᱭᱱᱟ᱾ ᱟᱫᱚ ᱟᱞᱮ ᱢᱟ ᱚᱱᱠᱟ ᱵᱟᱞᱮ ᱧᱮᱯᱮᱞ ᱫᱟᱲᱮᱭᱟᱜ ᱜᱮᱭᱟ, ᱡᱟᱦᱟᱸ ᱟᱞᱵᱚᱢ ᱯᱷᱤᱞᱰ ᱠᱚᱨᱮ ᱜᱮ᱾ ᱟᱨ ᱱᱚᱛᱮ ᱥᱩᱨ ᱨᱮ ᱡᱚᱠᱷᱚᱱ ᱤᱭᱩᱴᱩᱵᱽ ᱠᱚᱨᱮ ᱜᱮ ᱧᱮᱞ ᱵᱟᱲᱟ ᱞᱮᱫᱼᱟ ᱚᱲᱟᱜ᱾ ᱛᱮᱦᱮᱧ ᱱᱚᱰᱮᱧ ᱦᱮᱡ ᱮᱱᱛᱮ ᱟᱹᱰᱤ ᱨᱟᱹᱥᱠᱟᱹᱧ ᱵᱩᱡᱷᱟᱹᱣᱮᱫᱼᱟ, ᱚᱲᱟᱜ ᱨᱮᱧ ᱧᱮᱞ ᱤᱫᱤ ᱠᱮᱫᱼᱟ ᱚᱲᱟᱜ ᱠᱚᱦᱚᱸ᱾ ᱟᱫᱚ ᱡᱮᱦᱮᱛᱩ ᱟᱨ ᱦᱟᱹᱛᱤ ᱠᱚᱠᱚ ᱦᱮᱡ ᱞᱮᱱᱟ, ᱚᱱᱟ ᱡᱟᱭᱜᱟ ᱠᱚᱧ ᱧᱮᱞ ᱵᱟᱲᱟ᱾ ᱦᱳᱭ, ᱦᱳᱭ᱾ ᱚᱠᱟ ᱠᱮᱢᱨᱟ ᱢᱟᱲᱟᱝ ᱨᱮᱠᱚ ᱛᱟᱦᱮᱸ ᱠᱟᱱᱟ᱾ ᱛᱟᱦᱮᱸ ᱠᱟᱱᱟ, ᱚᱱᱟ ᱠᱚᱞᱤᱧ ᱧᱮᱞ ᱤᱫᱤ ᱠᱮᱫᱼᱟ᱾ ᱚᱱᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱼᱟ᱾ ᱡᱟᱭᱦᱳᱠ, ᱵᱟᱦᱟᱫᱩᱨ ᱫᱟ ᱥᱩᱨ ᱞᱮ ᱦᱮᱡ ᱟᱠᱟᱱᱟ, ᱢᱟᱲᱟᱝ ᱦᱚᱸᱧ ᱦᱮᱡ ᱟᱠᱟᱱᱟ, ᱟᱫᱚ ᱵᱟᱞᱮ ᱦᱮᱡ ᱵᱟᱲᱟ ᱞᱮᱱᱟ᱾ ᱵᱚᱞᱚ ᱫᱚ ᱵᱟᱠᱚ ᱵᱚᱞᱚ ᱟᱠᱟᱱᱟ᱾ ᱦᱳᱭ᱾ ᱱᱤᱭᱟᱹ ᱫᱚ ᱯᱷᱟᱭᱱᱟᱞᱤ ᱞᱮ ᱦᱮᱡ ᱮᱱᱟ᱾ ᱵᱟᱥ᱾ ᱟᱨ ᱤᱧ ᱥᱟᱶᱛᱮ ᱟᱞᱮ ᱜᱨᱩᱯ ᱠᱚ ᱦᱮᱡ ᱟᱠᱟᱱᱟ᱾ ᱜᱨᱩᱯ ᱯᱩᱨᱟᱹ ᱠᱚ ᱦᱮᱡ ᱟᱠᱟᱱᱟ᱾ ᱟᱨ ᱛᱮᱦᱮᱧ ᱧᱤᱫᱟᱹ ᱵᱟᱵᱟ ᱛᱤᱞᱠᱟᱹ ᱚᱯᱮᱨᱟ ᱱᱚᱰᱮ ᱦᱟᱸᱜ ᱥᱩᱨ ᱨᱮ ᱫᱮᱠᱷᱟᱣ ᱠᱮᱜᱼᱟᱭ᱾ ᱫᱮᱠᱷᱟᱣ ᱠᱮᱜᱼᱟᱭ᱾ ᱛᱤᱞᱠᱟᱹ ᱵᱟᱵᱟ ᱚᱯᱮᱨᱟ, ᱟᱫᱚ ᱰᱮᱱᱥ ᱠᱚ ᱟᱹᱰᱤ ᱦᱟᱨᱴᱵᱤᱴ ᱛᱟᱦᱮᱸ ᱠᱟᱱᱟ᱾ ᱦᱳᱭ᱾ ᱯᱩᱨᱟᱹ ᱟᱞᱵᱚᱢ ᱯᱮᱴᱟᱨᱱ, ᱟᱞᱵᱚᱢ ᱥᱴᱟᱭᱤᱞ ᱟᱹᱰᱤ ᱠᱷᱟᱛᱟᱨᱱᱟᱠ᱾ ᱟᱨ ᱱᱚᱰᱮ ᱢᱤᱥ ᱥᱟᱞᱜᱮ, ᱥᱟᱞᱜᱮ ᱫᱚ ᱱᱟᱹᱭ᱾ ᱤᱧ ᱞᱟᱹᱭᱟ ᱱᱩᱭ ᱢᱟᱲᱟᱝ ᱟᱠᱟᱱᱟᱭ ᱪᱮ ᱪᱚ, ᱱᱟᱹᱭ ᱛᱟᱞᱟᱨᱮ ᱦᱮᱱᱟᱭ᱾ ᱱᱩᱭ ᱢᱟᱲᱟᱝ ᱟᱠᱟᱱ ᱞᱮᱠᱟᱧ ᱧᱮᱞᱮ ᱠᱟᱱᱟ᱾ ᱦᱮᱸ, ᱦᱮᱸ, ᱱᱚᱰᱮ ᱦᱟᱸᱜ ᱧᱮᱞᱚᱜ ᱠᱟᱱᱟ᱾ ᱦᱳᱭ, ᱩᱱᱤ ᱜᱮ ᱥᱮᱬᱟᱭ ᱧᱮᱞᱚᱜ ᱠᱟᱱᱟ ᱱᱚᱝᱠᱟ᱾ ᱦᱮᱸ, ᱠᱟᱹᱯᱨᱟᱹ ᱵᱤᱴᱤ᱾ ᱦᱮᱸ, ᱩᱱᱤ ᱫᱚ ᱠᱟᱹᱯᱨᱟᱹ ᱵᱤᱴᱤ᱾ ᱫᱤᱥᱚᱢ ᱫᱚ ᱦᱟᱸᱜ? ᱟᱞᱮ ᱟᱯᱮ ᱥᱩᱨ᱾ ᱟᱹᱛᱩ ᱫᱚ ᱞᱟᱹᱭ ᱢᱮ᱾ ᱯᱩᱭᱫᱩᱢ᱾ ᱯᱩᱭᱫᱩᱢ᱾ ᱥᱟᱱᱛᱟᱲ ᱛᱮᱠᱚ ᱢᱮᱱᱟ ᱯᱩᱭᱫᱩᱢ, ᱟᱨ ᱫᱤᱠᱩ ᱛᱮᱫᱚ ᱠᱚ ᱢᱮᱱᱟ ᱯᱚᱫᱚᱢᱯᱩᱨ, ᱢᱟᱱᱮ ᱠᱷᱩᱱᱴᱟᱹ ᱡᱟᱯᱟᱜ᱾ ᱠᱷᱩᱱᱴᱟᱹ ᱡᱟᱯᱟᱜ, ᱦᱮᱸ, ᱩᱫᱽᱲᱟᱹ ᱠᱷᱩᱱᱴᱟᱹ ᱡᱟᱯᱟᱜ᱾ ᱦᱳᱭ᱾ ᱱᱚᱰᱮ ᱦᱟᱸᱜ ᱢᱤᱥ ᱥᱟᱞᱜᱮ᱾ ᱡᱚᱦᱟᱨ ᱜᱮ᱾ ᱡᱚᱦᱟᱨ ᱜᱮ᱾ ᱱᱩᱭ ᱫᱚ ᱦᱟᱸᱜ, ᱱᱩᱭ ᱫᱚ ᱪᱮᱫ ᱤᱧ ᱞᱟᱹᱭᱟ, ᱥᱤᱱᱤᱭᱚᱨ ᱢᱳᱥᱴ, ᱦᱳᱭ, ᱢᱳᱥᱴ᱾ ᱟᱞᱵᱚᱢ ᱤᱱᱰᱟᱥᱴᱨᱤ ᱨᱤᱱᱤᱡ ᱥᱤᱱᱤᱭᱚᱨ ᱢᱳᱥᱴ ᱰᱮᱱᱥᱚᱨ ᱠᱟᱱᱟᱭ ᱱᱩᱭ ᱫᱚ ᱦᱟᱸᱜ᱾ ᱟᱨ ᱱᱚᱰᱮ ᱢᱤᱥ ᱢᱩᱱᱤ᱾ ᱡᱚᱦᱟᱨ᱾ ᱞᱩᱦᱩᱨ ᱞᱩᱦᱩᱨ ᱦᱤᱨᱳᱭᱤᱱ, ᱱᱩᱭ ᱫᱚ ᱢᱤᱫᱴᱟᱝ ᱦᱤᱨᱳᱭᱤᱱ ᱠᱟᱱ ᱛᱟᱵᱚᱱᱟᱭ᱾ ᱟᱞᱵᱚᱢ ᱠᱚᱨᱮ ᱦᱤᱨᱳᱭᱤᱱ ᱞᱮᱠᱟ ᱯᱮ ᱧᱮᱞ ᱠᱟᱫᱮ ᱛᱟᱵᱚᱱᱟ᱾ ᱟᱨ ᱡᱟᱦᱩ ᱱᱩᱭ ᱥᱮᱴᱮᱨ ᱟᱠᱟᱱᱟᱭ᱾ ᱱᱩᱠᱤᱱᱟᱜ ᱚᱲᱟᱜ ᱦᱚᱸ ᱟᱹᱰᱤ ᱥᱟᱺᱜᱤᱧ ᱜᱮ᱾ ᱚᱠᱟᱨᱮ ᱞᱟᱹᱭ ᱢᱮ? ᱴᱟᱴᱟ᱾ ᱴᱟᱴᱟ᱾ ᱯᱩᱨᱟᱹ ᱴᱟᱴᱟ, ᱦᱮᱸ? ᱦᱳᱭ, ᱴᱟᱴᱟ ᱜᱮ, ᱵᱟᱭ ᱫᱚᱦᱚ ᱫᱚ ᱵᱟᱝ᱾ ᱴᱟᱴᱟ ᱦᱟᱣᱲᱟ ᱵᱷᱟᱭᱟ ᱢᱤᱫᱽᱱᱟᱯᱩᱨ᱾ ᱚᱱᱟ ᱴᱨᱮᱱ ᱛᱮ ᱯᱮ ᱫᱮᱡ ᱟᱠᱟᱱᱟ ᱥᱮ ᱵᱟᱝ? ᱚᱱᱟ ᱥᱮᱫ ᱨᱮ᱾ ᱵᱟᱝ᱾ ᱴᱟᱴᱟ ᱦᱟᱣᱲᱟ ᱵᱷᱟᱭᱟ ᱫᱚ ᱦᱟᱸᱜ ᱢᱤᱫᱽᱱᱟᱯᱩᱨ, ᱱᱚᱝᱠᱟ ᱛᱮ ᱪᱟᱞᱟᱜ ᱟᱞᱮ ᱥᱮᱱ ᱛᱮ ᱥᱤᱫᱷᱟᱹ ᱴᱟᱴᱟ ᱵᱚᱱᱫᱮ ᱵᱷᱟᱨᱚᱛ᱾ ᱵᱟᱝ ᱜᱮ? ᱵᱚᱱᱫᱮ ᱵᱷᱟᱨᱚᱛ ᱥᱮ ᱪᱮᱫ? ᱚᱱᱟ ᱫᱚ ᱱᱮᱛᱟᱨᱟᱜ᱾ ᱱᱮᱛᱟᱨᱟᱜ, ᱚᱱᱟ ᱫᱚ ᱴᱟᱴᱟ ᱦᱟᱣᱲᱟ ᱵᱷᱟᱭᱟ ᱢᱤᱫᱽᱱᱟᱯᱩᱨ᱾ ᱢᱟᱲᱟᱝ ᱛᱟᱦᱮᱸ ᱠᱟᱱᱟ ᱴᱟᱴᱟ ᱵᱷᱟᱭᱟ᱾ ᱴᱟᱴᱟ ᱦᱟᱣᱲᱟ ᱵᱷᱟᱭᱟ ᱢᱤᱫᱽᱱᱟᱯᱩᱨ᱾ ᱚᱱᱠᱟ ᱛᱮ ᱪᱟᱞᱟᱜ ᱢᱤᱫᱽᱱᱟᱯᱩᱨ ᱛᱟᱦᱮᱸᱫ᱾ ᱥᱮᱱ ᱛᱮ ᱪᱟᱞᱟᱜᱼᱟ, ᱴᱟᱴᱟ ᱠᱷᱚᱱ ᱦᱟᱣᱲᱟ ᱪᱟᱞᱟᱜ ᱛᱟᱦᱮᱸᱫᱼᱟ ᱢᱤᱫᱴᱟᱝ ᱴᱨᱮᱱ᱾ ᱴᱨᱮᱱ ᱚᱱᱠᱟ ᱛᱟᱦᱮᱸ ᱠᱟᱱᱟ᱾ ᱵᱷᱟᱭᱟ ᱫᱚ ᱢᱤᱫᱽᱱᱟᱯᱩᱨ᱾ ᱟᱨ ᱱᱟᱯᱟᱭ ᱜᱮ ᱵᱩᱡᱷᱟᱹᱣᱮᱱᱟ ᱟᱞᱮ ᱫᱤᱥᱚᱢ ᱦᱮᱡ ᱠᱟᱛᱮ? ᱦᱳᱭ᱾ ᱟᱨ ᱴᱟᱴᱟ ᱫᱤᱥᱚᱢ ᱦᱚᱲ ᱫᱚᱠᱚ ᱚᱠᱟ ᱞᱮᱠᱟᱱᱟ? ᱱᱚᱝᱠᱟᱱᱟ ᱠᱚ ᱥᱮ ᱠᱚ ᱮᱴᱟᱜ ᱜᱮᱭᱟ? ᱱᱚᱝᱠᱟᱱ ᱜᱮᱭᱟ ᱠᱚ᱾ ᱱᱚᱝᱠᱟᱱ ᱜᱮ? ᱮᱴᱟᱜ ᱜᱮᱭᱟ᱾ ᱵᱟᱠᱚ ᱮᱴᱟᱜ, ᱟᱞᱮ ᱥᱮᱫ ᱞᱮᱠᱟ ᱜᱮᱛᱚ? ᱦᱳᱭ᱾ ᱟᱪᱪᱷᱟ᱾ ᱟᱞᱮ ᱯᱟᱞᱮ ᱠᱚ ᱮᱴᱟᱜ ᱜᱮᱭᱟ᱾ ᱴᱟᱴᱟ ᱨᱮᱱ ᱫᱚ ᱦᱟᱸᱜ ᱵᱟᱨᱭᱟ᱾ ᱦᱳᱭ, ᱟᱹᱰᱤ ᱱᱟᱯᱟᱭ᱾ ᱟᱨ ᱢᱟ᱾ ᱱᱩᱭ ᱫᱚ? ᱦᱮᱸ᱾ ᱟᱨ ᱩᱯᱨᱩᱢ ᱪᱮᱫ? ᱤᱧᱟᱹᱜ ᱧᱩᱛᱩᱢ ᱫᱚ ᱦᱩᱭᱩᱜ ᱠᱟᱱᱟ ᱱᱚᱱᱫᱤᱱᱤ ᱥᱤᱫᱩ᱾ ᱱᱚᱱᱫᱤᱱᱤ, ᱱᱚᱱᱫᱤᱱᱤ᱾ ᱟᱹᱰᱤ ᱱᱟᱯᱟᱭ᱾ ᱟᱨ ᱟᱹᱞᱤᱧ ᱠᱚᱨᱚᱧᱡᱤᱭᱟᱹ᱾ ᱠᱚᱨᱚᱧᱡᱤᱭᱟᱹ, ᱠᱚᱨᱚᱧᱡᱤᱭᱟᱹ᱾ ᱟᱨ ᱟᱹᱰᱤ ᱱᱟᱯᱟᱭ ᱱᱚᱛᱮ ᱦᱚᱸ᱾ ᱱᱚᱰᱮ ᱠᱷᱚᱡ ᱦᱚᱸ ᱠᱚᱨᱚᱧᱡᱤᱭᱟᱹ ᱦᱚᱸ ᱥᱟᱺᱜᱤᱧ ᱜᱮ ᱫᱚ᱾ ᱡᱚᱥᱤᱯᱩᱨ ᱠᱚᱨᱚᱧᱡᱤᱭᱟᱹ ᱜᱮᱛᱚ? ᱦᱳᱭ, ᱟᱫᱚ ᱠᱚᱨᱚᱧᱡᱤᱭᱟᱹ ᱦᱚᱸ ᱥᱟᱺᱜᱤᱧ ᱜᱮᱭᱟ᱾ ᱟᱫᱚ ᱡᱟᱦᱳ, ᱱᱚᱛᱮ ᱥᱮᱴᱮᱨ ᱠᱟᱛᱮ ᱦᱟᱸᱜ ᱟᱹᱰᱤ ᱱᱟᱯᱟᱭ ᱵᱩᱡᱷᱟᱹᱣ ᱮᱱᱟ, ᱟᱹᱰᱤ ᱥᱟᱺᱜᱤᱧ ᱦᱟᱸᱰᱮ ᱱᱟᱰᱮ ᱢᱮᱥᱟ᱾ ᱚᱠᱟᱨᱮ ᱴᱟᱴᱟ ᱨᱤᱱᱤᱡ, ᱚᱠᱟ ᱦᱟᱱᱮ ᱠᱚᱨᱚᱧᱡᱤᱭᱟᱹ, ᱟᱯᱮ ᱦᱟᱸᱜ ᱠᱷᱩᱱᱴᱟᱹ᱾ ᱚ, ᱱᱩᱭ ᱫᱚ ᱵᱟᱞᱮᱥᱚᱨ᱾ ᱱᱤᱲᱚᱜᱤᱨᱤ᱾ ᱱᱤᱲᱚᱜᱤᱨᱤ᱾ ᱱᱤᱲᱚᱜᱤᱨᱤ ᱵᱷᱟᱞᱩ᱾ ᱚ, ᱱᱩᱭᱟᱜ ᱫᱚ ᱟᱹᱛᱩ ᱫᱚ ᱵᱟᱵᱚᱱ ᱠᱩᱞᱤ ᱠᱟᱫᱮᱭᱟ᱾ ᱟᱪᱪᱷᱟ, ᱱᱤᱲᱚᱜᱤᱨᱤ ᱢᱟᱱᱮ ᱵᱩᱨᱩ ᱯᱷᱮᱰᱟᱛ, ᱵᱩᱨᱩ ᱯᱷᱮᱰ᱾ ᱱᱤᱞᱜᱤᱨᱤ᱾ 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 ᱱᱤᱞᱜᱤᱨᱤ ᱥᱟᱱᱛᱟᱲ ᱛᱮᱫᱚ᱾ ᱢᱟᱱᱮ ᱦᱟᱸᱰᱮ ᱱᱟᱸᱰᱮᱱ ᱠᱚ᱾ ᱵᱟᱞᱮᱥᱚᱨ, ᱢᱚᱭᱩᱨᱵᱷᱚᱸᱡᱽ, ᱴᱟᱴᱟ, ᱚᱠᱟ ᱠᱚᱨᱮᱱ ᱡᱮᱦᱳ ᱢᱮᱥᱟ ᱠᱟᱛᱮ ᱡᱮᱦᱳ ᱢᱚᱴᱟᱢᱩᱴᱤ ᱥᱮᱴᱮᱨ ᱠᱟᱱᱟ᱾ ᱟᱹᱰᱤ ᱱᱟᱯᱟᱭ ᱵᱩᱡᱷᱟᱹᱣᱮᱱᱟ᱾ ᱱᱤᱛᱚᱜ ᱠᱟᱹᱴᱤᱡ ᱦᱟᱸᱜ ᱱᱟᱥᱛᱟ ᱵᱟᱲᱟ ᱦᱩᱭᱩᱜ ᱞᱟᱹᱜᱤᱫᱼᱟ ᱱᱚᱰᱮ ᱦᱟᱸᱜ, ᱟᱫᱚ ᱦᱮᱡ ᱟᱠᱟᱱᱟ ᱠᱚ ᱡᱚᱠᱷᱚᱱ, ᱟᱫᱚ ᱠᱟᱹᱴᱤᱡ ᱱᱟᱥᱛᱟ ᱵᱟᱲᱟ ᱠᱟᱛᱮ᱾ ᱦᱳᱭ᱾ ᱪᱮᱫ ᱞᱮ ᱡᱚᱢᱮᱜᱼᱟ, ᱪᱮᱫ ᱠᱚ ᱡᱚᱢ ᱦᱩᱭᱩᱜᱼᱟ, ᱚᱱᱟ ᱠᱚᱵᱚᱱ ᱧᱮᱞ ᱫᱟᱲᱮᱭᱟᱜᱼᱟ᱾ ᱮᱸᱰᱮᱠᱷᱟᱱ ᱯᱮ ᱞᱟᱹᱭᱟ, ᱵᱟᱦᱟᱫᱩᱨ ᱵᱷᱟᱭ, ᱡᱟᱦᱟᱸ ᱛᱤᱥ ᱯᱮ ᱦᱤᱡᱩᱜᱼᱟ, ᱵᱚᱞᱚ ᱛᱚᱨᱟᱜ ᱯᱮ᱾ ᱧᱟᱢᱚᱜᱼᱟ ᱱᱚᱰᱮ ᱫᱚ᱾ ᱧᱟᱢᱚᱜᱼᱟ᱾ ᱮᱢᱚᱜ ᱜᱮᱭᱟᱭ᱾ ᱮᱢᱚᱜ ᱜᱮᱭᱟᱭ᱾ ᱴᱷᱤᱠ ᱜᱮᱭᱟ ᱛᱚᱵᱮ, ᱵᱷᱤᱰᱤᱭᱳ ᱨᱮ ᱛᱟᱦᱮᱸ ᱠᱚᱜ ᱛᱟᱵᱚᱱ ᱯᱮ᱾ ᱟᱨ ᱱᱚᱜᱼᱚᱭ ᱱᱤᱛ ᱯᱮ ᱧᱮᱞ ᱫᱟᱲᱮᱭᱟᱜ ᱠᱟᱱ ᱛᱟᱵᱚᱱᱟ, ᱟᱫᱚ ᱱᱤᱛ ᱦᱟᱸᱜ ᱡᱚᱢ ᱥᱴᱟᱨᱴᱚᱜ ᱞᱟᱹᱜᱤᱫᱼᱟ᱾ ᱱᱚᱜᱼᱚ ᱱᱚᱝᱠᱟ ᱟᱹᱰᱤ ᱵᱷᱟᱹᱜᱤ ᱵᱷᱟᱹᱜᱤ ᱟᱭᱴᱮᱢ᱾ ᱱᱚᱜᱼᱚ ᱱᱟ ᱫᱚ ᱪᱮᱫ ᱯᱤᱴᱷᱟᱹ? ᱱᱚᱣᱟ ᱫᱚ ᱦᱟᱸᱜ ᱪᱷᱚᱨ ᱯᱤᱴᱷᱟᱹ ᱠᱟᱱᱟ ᱵᱟᱝ? ᱥᱮ ᱪᱮᱫ? ᱦᱳᱭ, ᱪᱷᱚᱨ ᱯᱤᱴᱷᱟᱹ᱾ ᱪᱷᱚᱨ ᱯᱤᱴᱷᱟᱹ᱾ ᱟᱨ ᱱᱟᱛᱮ ᱨᱮ? ᱚᱱᱟ ᱫᱚ ᱫᱤᱠᱩ ᱛᱮᱠᱚ ᱢᱮᱱᱟ ᱯᱚᱠᱚᱲᱟ᱾ ᱯᱚᱠᱚᱲᱟ, ᱥᱟᱱᱛᱟᱲ ᱛᱮᱫᱚ ᱡᱤᱞ ᱯᱩᱠᱲᱤ᱾ ᱡᱤᱞ ᱯᱩᱠᱲᱤ, ᱦᱳᱭ᱾ ᱡᱤᱞ ᱯᱩᱠᱲᱤ, ᱥᱟᱱᱛᱟᱲ ᱟᱨ ᱱᱚᱣᱟ ᱫᱚ ᱠᱷᱟᱹᱡᱟᱹᱲᱤ, ᱟᱨ ᱠᱷᱟᱹᱡᱟᱹᱲᱤ, ᱚᱱᱟ ᱥᱟᱞᱟᱜ ᱛᱮ ᱡᱤᱞ᱾ ᱫᱤᱠᱩ ᱛᱮᱫᱚ ᱦᱟᱸᱜ ᱢᱟᱝᱥᱚ ᱢᱩᱲᱤ ᱠᱚ ᱢᱮᱛᱟᱜᱼᱟ᱾ ᱟᱨ ᱥᱟᱱᱛᱟᱲ ᱛᱮᱫᱚ ᱠᱷᱟᱹᱡᱟᱹᱲᱤ ᱟᱨ ᱡᱤᱞ᱾ ᱡᱤᱞ ᱠᱷᱟᱹᱡᱟᱹᱲᱤ᱾ ᱦᱮᱸ, ᱡᱤᱞ ᱠᱷᱟᱹᱡᱟᱹᱲᱤ᱾ ᱡᱤᱞ ᱠᱷᱟᱹᱡᱟᱹᱲᱤ᱾ ᱱᱚᱜᱼᱚ ᱱᱚᱝᱠᱟ᱾ ᱡᱟᱦᱟᱸ ᱛᱤᱥ ᱯᱮ ᱦᱤᱡᱩᱜ ᱠᱷᱟᱱ ᱱᱚᱝᱠᱟᱭ ᱮᱢᱚᱜ ᱠᱟᱱᱟ᱾ ᱟᱹᱰᱤ ᱟᱹᱰᱤ ᱠᱣᱟᱞᱤᱴᱤ ᱟᱭᱴᱮᱢ ᱵᱟᱥᱮ᱾ ᱠᱣᱟᱞᱤᱴᱤ ᱟᱭᱴᱮᱢ, ᱫᱮᱥᱤ ᱟᱭᱴᱮᱢ᱾ ᱟᱨ ᱱᱩᱠᱤᱱ ᱫᱚ ᱠᱷᱟᱹᱞᱤ ᱯᱚᱠᱚᱲᱟ? ᱱᱩᱭ ᱫᱚ ᱢᱮᱱ ᱠᱮᱜᱼᱟᱭ ᱡᱤᱞ ᱢᱩᱲᱤ, ᱚᱱᱟ ᱢᱟᱝᱥᱚ ᱢᱩᱲᱤ ᱵᱟᱭ ᱡᱚᱢ ᱵᱟᱭ ᱡᱚᱢ ᱛᱮ᱾ ᱢᱟᱱᱮ ᱯᱚᱠᱚᱲᱟ ᱯᱤᱴᱷᱟᱹᱭ ᱡᱚᱢᱟ, ᱚ᱾ ᱪᱷᱚᱨ ᱯᱤᱴᱷᱟᱹ᱾ ᱯᱚᱠᱚᱲᱟ ᱯᱤᱴᱷᱟᱹ᱾ ᱫᱟᱜ ᱢᱟᱹᱰᱤᱭ ᱡᱚᱢᱟᱭ, ᱢᱟᱱᱮ ᱤᱱᱟᱹ ᱫᱤᱱ ᱯᱨᱳᱜᱨᱟᱢ ᱯᱨᱳᱜᱨᱟᱢ ᱛᱮ ᱨᱚᱦᱚᱲ ᱫᱟᱠᱟ ᱡᱚᱢ ᱛᱮ ᱤᱛᱤᱞ ᱮᱱᱟᱭ᱾ ᱤᱛᱤᱞ ᱮᱱᱟᱭ᱾ ᱛᱮᱦᱮᱧ ᱫᱚ ᱠᱷᱟᱹᱞᱤ ᱡᱤᱞ ᱡᱚᱢ ᱥᱟᱱᱟᱭᱮ ᱠᱟᱱᱟ, ᱯᱚᱠᱚᱲᱟ, ᱡᱤᱞ ᱯᱚᱠᱚᱲᱟ᱾ ᱫᱟᱜ ᱢᱟᱹᱰᱤ ᱡᱚᱢ ᱥᱟᱱᱟᱭᱮ᱾ ᱫᱟᱜ ᱢᱟᱹᱰᱤ ᱡᱚᱢ ᱥᱟᱱᱟᱭᱮ ᱠᱟᱱᱟ᱾ ᱢᱟ᱾ ᱚ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱡᱳᱨᱥᱳᱨ ᱪᱟᱦᱟ ᱧᱩ ᱪᱟᱹᱞᱩ ᱟᱠᱟᱱᱟ᱾ ᱢᱟᱱᱮ ᱵᱟᱹᱞᱤᱧ ᱞᱟᱹᱭᱮᱫ ᱛᱟᱦᱮᱸᱫ, ᱡᱚᱢ ᱯᱚᱨᱮ ᱱᱟᱦᱟᱜ ᱟᱨᱦᱚᱸ ᱪᱮᱫ ᱛᱟᱨ ᱢᱮᱱᱟᱜᱼᱟ? ᱦᱳᱭ᱾ ᱡᱟᱭᱦᱳᱠ, ᱯᱩᱨᱟᱹ ᱛᱚᱣᱟ ᱪᱟᱦᱟ ᱛᱚᱣᱟ ᱵᱟᱥᱮ? ᱪᱟ, ᱟᱵᱚ ᱜᱟᱹᱭ ᱛᱚᱣᱟ, ᱜᱟᱹᱭ ᱛᱚᱣᱟ ᱚᱢᱩᱞ ᱠᱚᱫᱚ ᱵᱟᱝ ᱠᱟᱱᱟ᱾ ᱜᱟᱹᱭ ᱛᱚᱣᱟ ᱯᱩᱨᱟᱹ ᱚᱨᱤᱡᱤᱱᱟᱞ᱾ ᱚᱨᱤᱡᱤᱱᱟᱞ᱾ ᱟᱯᱟ᱾ ᱟᱹᱰᱤ ᱢᱚᱥᱛ ᱵᱩᱡᱷᱟᱹᱜ ᱠᱟᱱᱟ᱾ ᱟᱹᱰᱤ ᱢᱚᱥᱛ ᱵᱩᱡᱷᱟᱹᱜ ᱠᱟᱱᱟ ᱥᱮ? ᱚᱠᱟ ᱞᱮᱠᱟ? ᱵᱮᱥ ᱵᱩᱡᱷᱟᱹᱜ ᱠᱟᱱᱟ ᱵᱟ? ᱚᱠᱟ ᱞᱮᱠᱟ ᱢᱟᱞᱛᱤ, ᱚᱠᱟ ᱞᱮᱠᱟᱢ ᱵᱩᱡᱷᱟᱹᱣ? ᱟᱹᱰᱤ ᱵᱮᱥ᱾ ᱟᱹᱰᱤ ᱵᱮᱥ᱾ ᱟᱨ? ᱪᱟᱵᱟ ᱜᱚᱫ ᱜᱮᱭᱟ᱾ ᱪᱟᱵᱟ ᱜᱚᱫ, ᱪᱤᱲᱩᱜ ᱢᱤᱫ ᱫᱷᱟᱣ ᱨᱮ᱾ ᱰᱚᱠ ᱰᱚᱠ ᱵᱟ? ᱡᱩᱴᱤ? ᱦᱮᱸ, ᱦᱮᱱᱟᱜᱼᱟ ᱛᱚ? ᱮ ᱵᱟᱵᱟ, ᱟᱹᱣᱨᱤ ᱧᱩᱭᱟ᱾ ᱱᱩᱭ ᱫᱚ ᱟᱫᱷᱟ ᱫᱷᱟᱹᱵᱤᱡ ᱜᱮ ᱢᱮᱱᱟᱜᱼᱟ᱾ ᱪᱟᱵᱟ ᱠᱮᱫ᱾ ᱥᱟᱸᱜᱮ ᱥᱟᱝ ᱪᱟᱵᱟ᱾ ᱥᱟᱸᱜᱮ ᱥᱟᱝ ᱚᱱᱠᱟ ᱥᱤᱵᱤᱞ ᱠᱟᱱᱟ ᱢᱟᱱᱮ᱾ ᱞᱚᱞᱚ ᱦᱚᱸ ᱵᱟᱹᱧ ᱵᱟᱛᱟᱣ ᱜᱚᱫ᱾ ᱪᱟᱵᱟ ᱠᱟᱱᱟ ᱠᱚᱲᱟ᱾ ᱢᱚᱪᱟ ᱨᱮ᱾ ᱢᱟᱞᱛᱤ, ᱪᱮᱫ ᱞᱮᱠᱟ ᱵᱩᱡᱷᱟᱹᱜ ᱠᱟᱱᱟ? ᱢᱩᱱᱤ, ᱚᱠᱟ ᱞᱮᱠᱟᱢ ᱵᱩᱡᱷᱟᱹᱣ? ᱪᱟ ᱪᱮᱫ ᱞᱮᱠᱟ? ᱵᱮᱥ ᱜᱮ ᱵᱩᱡᱷᱟᱹᱜ ᱠᱟᱱᱟ᱾ ᱵᱮᱥ ᱜᱮ? ᱦᱮᱲᱮᱢ ᱠᱟᱱᱟ᱾ ᱟᱨ ᱦᱚᱞᱟ ᱤᱭᱟᱹ, ᱦᱟᱯᱮ, ᱢᱩᱱᱤᱧ ᱠᱩᱞᱤ ᱧᱚᱜ ᱞᱮᱜᱮ᱾ ᱦᱚᱞᱟᱢ ᱮᱱᱮᱡᱮᱫ ᱛᱟᱦᱮᱸ ᱫᱚ, ᱚᱱᱟ ᱢᱟᱲᱟᱝ ᱨᱮ ᱵᱟᱨᱭᱟ ᱠᱩᱲᱤ ᱪᱮᱫ ᱠᱤᱱ ᱦᱩᱨᱤᱭᱟᱢ ᱠᱟᱱ ᱛᱟᱦᱮᱸᱫ? ᱵᱟᱨᱭᱟ ᱠᱩᱲᱤ ᱥᱮ ᱵᱟᱨᱭᱟ? ᱤᱭᱟᱹ, ᱵᱟᱨᱭᱟ ᱠᱚᱲᱟ᱾ ᱤᱧ ᱫᱚ ᱪᱚᱝ ᱪᱮᱫ ᱠᱚᱪᱚ ᱠᱤᱱ ᱢᱤᱛᱟᱹᱧ ᱠᱟᱱ ᱛᱟᱦᱮᱸᱫ, ᱵᱟᱹᱧ ᱵᱟᱲᱟᱭᱟ᱾ ᱵᱩᱞ ᱞᱮᱱ ᱛᱟᱦᱮᱸᱫ ᱠᱤᱱ ᱩᱱᱠᱤᱱ ᱫᱚ᱾ ᱟᱞᱮ ᱟᱹᱛᱩ ᱨᱮᱱ ᱠᱟᱱᱟ ᱠᱤᱱ, ᱦᱮᱸ? ᱵᱟᱝᱟ, ᱯᱩᱨᱟᱹ ᱦᱟᱱᱟ ᱤᱭᱟᱹ, ᱟᱵᱚ ᱡᱚ, ᱟᱵᱚ ᱨᱮᱠᱚᱨᱰ ᱰᱮᱱᱥ ᱚᱱᱟ ᱤᱭᱟᱹ ᱡᱚᱠᱷᱟ, ᱚᱱᱟ ᱤᱭᱟᱹ ᱥᱮᱨᱮᱧ, ᱚᱱᱟ ᱤᱭᱟᱹ ᱡᱚᱠᱷᱟ, ᱦᱳᱭ, ᱚ ᱨᱮ, ᱦᱳᱭ, ᱚᱱᱟ ᱚ ᱨᱮ ᱥᱚᱱᱟ ᱡᱚᱠᱷᱟ᱾ ᱱᱚᱣᱟ ᱢᱩᱪᱟᱹᱫ ᱨᱮ ᱛᱟᱦᱮᱸ ᱠᱟᱱᱟ ᱴᱤ ᱨᱮᱱᱟᱜ ᱨᱟᱭᱤᱴ ᱥᱟᱭᱤᱰ ᱨᱮ ᱢᱩᱱᱤᱢᱟ, ᱚᱱᱟ ᱢᱟᱲᱟᱝ ᱨᱮᱜᱮ ᱵᱟᱨᱭᱟ ᱟᱞᱮ ᱟᱹᱛᱩ ᱨᱮᱱ ᱩᱱᱠᱤᱱ ᱵᱩᱞ ᱧᱚᱜ ᱞᱮᱱ, ᱪᱮᱫ ᱠᱚᱛᱟ ᱠᱤᱱ ᱢᱮᱛᱟᱭ ᱠᱟᱱᱟ, "ᱮ ᱵᱤᱴᱤ, ᱚᱲᱟᱜ ᱛᱟᱯᱮ ᱚᱠᱟᱨᱮ?" ᱪᱮᱫ ᱠᱚᱛᱟ ᱛᱮ ᱢᱤᱫ ᱫᱷᱟᱣ ᱫᱚᱭ ᱠᱚᱭᱚᱜᱟᱜ ᱠᱤᱱᱟᱭ, ᱵᱤᱸᱰᱩᱡᱟᱜ ᱠᱤᱱᱟᱭ ᱥᱮ ᱪᱤᱠᱟᱹ? ᱵᱤᱸᱰᱩ ᱧᱚᱜᱟᱜ ᱠᱤᱱᱟᱢ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱴᱤᱯᱷᱤᱱ ᱡᱚᱢ ᱠᱚ ᱡᱷᱚᱛᱚ ᱪᱟᱵᱟ ᱟᱠᱟᱱᱟ᱾ ᱟᱨ ᱱᱤᱛ ᱫᱚ ᱵᱤᱫᱟᱹᱭ ᱚᱠᱛᱚ ᱠᱟᱱᱟ ᱦᱟᱸᱜ ᱱᱚᱣᱟ ᱫᱚ᱾ ᱴᱤᱯᱷᱤᱱ ᱠᱚ ᱡᱚᱢ ᱟᱠᱟᱫ ᱛᱮ᱾ ᱦᱳᱭ, ᱟᱫᱚ ᱫᱤᱠᱩ ᱞᱮᱠᱟ, ᱫᱤᱠᱩᱣᱟᱜ ᱠᱟᱛᱷᱟ ᱛᱮ ᱴᱤᱯᱷᱤᱱ ᱢᱩᱲᱤ 2 ᱴᱟᱠᱟᱭ ᱞᱟᱹᱭ, ᱟᱫᱚ ᱛᱟᱦᱟᱸᱜ ᱛᱮᱫᱚ ᱱᱟᱸᱰᱮ ᱫᱚ ᱵᱟᱨ ᱵᱟᱹᱴᱤ ᱜᱟᱱ᱾ ᱦᱳᱭ, ᱦᱳᱭ᱾ ᱟᱨ ᱱᱤᱛ ᱫᱚ ᱵᱤᱫᱟᱹᱭ ᱵᱮᱲᱟ ᱦᱟᱸᱜ᱾ ᱚᱠᱚᱭ ᱠᱚ ᱨᱟᱜ ᱥᱟᱱᱟᱭᱮᱫ ᱯᱮᱭᱟ, ᱚᱠᱚᱭ ᱠᱚ ᱯᱟᱞᱮ? ᱢᱩᱱᱤ᱾ ᱩᱱᱤ ᱨᱟᱜ ᱩᱛᱟᱹᱨ ᱠᱮᱜᱼᱟ᱾ ᱨᱟᱜ ᱩᱛᱟᱹᱨ ᱠᱮᱜᱼᱟ᱾ ᱚ ᱦᱚᱸ᱾ ᱟᱨ ᱢᱤᱫ ᱫᱷᱟᱣ ᱨᱟᱜ ᱢᱟ ᱱᱩᱭ ᱵᱟᱭ ᱵᱚᱱᱫᱚᱜᱼᱟ᱾ ᱵᱟᱭ ᱵᱚᱱᱫᱚᱜᱼᱟ ᱥᱮ? ᱛᱚ ᱴᱷᱤᱠ ᱜᱮᱭᱟ, ᱟᱫᱚ ᱱᱚᱝᱠᱟ ᱜᱮ ᱟᱨ ᱚᱠᱟ ᱞᱮᱠᱟ ᱢᱤᱫᱴᱟᱝ ᱢᱩᱪᱟᱹᱫ ᱨᱮ ᱞᱟᱹᱭ ᱛᱟᱵᱚᱱ ᱯᱮ, ᱚᱠᱟ ᱞᱮᱠᱟ ᱯᱮ ᱵᱩᱡᱷᱟᱹᱣ ᱠᱮᱜᱼᱟ ᱱᱚᱰᱮ ᱦᱮᱡ ᱠᱟᱛᱮ? ᱢᱟᱥᱮ᱾ ᱢᱟ᱾ ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱪᱮᱫ ᱤᱭᱟᱹ, ᱚᱠᱚᱭ ᱫᱚ ᱯᱚᱠᱚᱲᱟ ᱚᱠᱚᱭ ᱯᱮ ᱩᱭᱦᱟᱹᱨᱮᱜᱼᱟ? ᱯᱚᱠᱚᱲᱟ ᱫᱚ ᱥᱟᱞᱜᱮ, ᱥᱟᱞᱜᱮ ᱯᱷᱮᱵᱟᱨᱟᱭᱤᱴ᱾ ᱟᱨ ᱡᱤᱞ ᱩᱛᱩ ᱚᱠᱚᱭ ᱯᱮ ᱩᱭᱦᱟᱹᱨᱮᱜᱼᱟ? ᱦᱚᱞᱟ ᱠᱷᱚᱱᱮ ᱯᱚᱠᱚᱲᱟ ᱯᱚᱠᱚᱲᱟᱜ ᱠᱟᱱᱟ ᱜᱟᱹᱰᱤ ᱨᱮ᱾ ᱪᱷᱚᱨ ᱯᱤᱴᱷᱟᱹ ᱚᱠᱚᱭ ᱯᱮ ᱩᱭᱦᱟᱹᱨᱮᱜᱼᱟ? ᱪᱷᱚᱨ ᱯᱤᱴᱷᱟᱹ ᱫᱚ ᱤᱧ ᱯᱷᱮᱵᱟᱨᱟᱭᱤᱴ ᱠᱟᱱᱟ᱾ ᱴᱷᱤᱠ ᱜᱮᱭᱟ ᱛᱚᱵᱮ, ᱟᱨ ᱱᱤᱝᱠᱟᱹ ᱜᱮ ᱱᱚᱣᱟ ᱵᱷᱤᱰᱤᱭᱳ ᱫᱚ ᱦᱟᱸᱜ ᱟᱨᱦᱚᱸ, ᱟᱨ ᱦᱟᱸᱜ ᱛᱤᱥ ᱧᱮᱯᱮᱞ ᱦᱩᱭᱩᱜᱼᱟ, ᱧᱮᱯᱮᱞ ᱫᱚ ᱦᱟᱸᱜ ᱦᱩᱭᱩᱜ ᱜᱮᱭᱟ ᱟᱨᱦᱚᱸ᱾ ᱟᱵᱚ ᱢᱟ ᱢᱤᱫᱴᱤᱡ ᱵᱚᱝᱥᱚ ᱫᱚ᱾ ᱵᱚᱝᱥᱚ, ᱢᱤᱫᱴᱟᱝ ᱵᱚᱝᱥᱚ᱾ ᱛᱤᱥ ᱪᱚ ᱦᱟᱸᱜ ᱵᱚᱸᱜᱟ ᱧᱟᱢᱚᱜᱼᱟ᱾ ᱵᱚᱸᱜᱟ ᱧᱟᱢᱚᱜ ᱟᱞᱮ ᱢᱤᱫᱴᱮᱱ᱾ ᱚᱸᱰᱮ ᱜᱮ ᱦᱟᱸᱜ ᱵᱚᱸᱜᱟ ᱨᱮᱜᱮ ᱵᱚᱱ ᱧᱟᱯᱟᱢᱟ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ᱾ ᱢᱟ ᱮᱱᱠᱷᱟᱱ ᱢᱩᱪᱟᱹᱫ ᱨᱮ᱾ ᱢᱩᱪᱟᱹᱫ ᱨᱮ᱾ ᱵᱟᱭ ᱵᱟᱭ᱾ ᱡᱚᱦᱟᱨ ᱟᱨ ᱵᱟᱭ ᱵᱟᱭ ᱫᱚ ᱵᱟᱝ᱾ ᱡᱚᱦᱟᱨ᱾ ᱟᱨᱦᱚᱸ ᱵᱚᱱ ᱧᱟᱯᱟᱢ᱾ ᱵᱟᱵᱟ ᱟᱞᱮ ᱤᱫᱤ ᱛᱚ ᱦᱳᱭ᱾ ᱟᱨᱚ ᱦᱤᱡᱩᱜ ᱵᱟᱵᱟ ᱦᱳᱭ᱾ ᱵᱟᱵᱟ ᱵᱟᱭ ᱦᱤᱡᱩᱜᱼᱟ, ᱟᱞᱮ ᱞᱮ ᱤᱫᱤᱭᱟ ᱜᱟᱹᱰᱤ ᱠᱚ ᱛᱟᱯᱮ᱾ ᱟᱯᱮᱭᱟᱜ ᱜᱟᱹᱰᱤ, ᱟᱯᱮᱭᱟᱜ ᱜᱟᱹᱰᱤ ᱞᱮ ᱤᱫᱤᱭᱟ᱾ ᱠᱷᱟᱹᱞᱤ ᱜᱮ ᱵᱟᱵᱟ ᱫᱚ ᱵᱟᱭ ᱪᱟᱞᱟᱜᱼᱟ, ᱟᱞᱮ ᱤᱫᱤ ᱦᱚᱴᱚ ᱠᱟᱞᱮ ᱢᱮ᱾ ᱤᱫᱤ ᱢᱮ, ᱞᱟᱜᱟ ᱞᱮ᱾ ᱵᱟᱭ ᱪᱟᱞᱟᱜᱼᱟ᱾ ᱪᱟᱞᱟᱜ ᱟᱢ ᱥᱮ ᱟᱞᱮ ᱥᱟᱞᱟᱜ? ᱵᱟᱝᱟ, ᱵᱟᱝᱟ᱾ ᱵᱟᱵᱟ ᱵᱟᱹᱱᱩᱜ ᱠᱚᱣᱟ ᱚᱸᱰᱮ᱾ ᱢᱟ ᱯᱷᱳᱴᱳ᱾ ᱪᱟᱞ ᱜᱮ ᱯᱷᱳᱴᱳ ᱠᱚ ᱢᱮ ᱢᱟ᱾ ᱪᱮᱫᱟᱜ ᱢᱤᱫᱴᱤᱡ ᱟᱥᱟ ᱛᱟᱦᱮᱸ ᱫᱚ᱾